ᱢᱤᱫᱴᱮᱱ ᱠᱟᱛᱷᱟ ᱪᱮᱫ ᱵᱟᱰᱟᱭᱟᱯᱮ ᱛᱚ, ᱥᱚᱨᱤ ᱞᱟᱹᱭ ᱠᱟᱛᱮ ᱪᱮᱫ ᱦᱚᱸ ᱵᱟᱝ ᱦᱩᱭᱩᱜᱼᱟ᱾ ᱚᱠᱟᱴᱟᱜ ᱠᱟᱛᱷᱟ ᱟᱢᱟᱜ ᱡᱤᱭᱚᱱ ᱨᱮ ᱠᱚᱥᱴᱚᱭ ᱮᱢᱟᱢᱟ, ᱚᱱᱟ ᱫᱚ ᱥᱚᱦᱚᱡ ᱨᱮ ᱵᱟᱢ ᱦᱤᱲᱤᱧ ᱫᱟᱲᱮᱭᱟᱜᱼᱟ᱾ ᱡᱚᱠᱷᱚᱱ ᱟᱢ ᱪᱤᱱᱛᱟᱹ ᱨᱮᱢ ᱛᱟᱦᱮᱱᱟ, ᱛᱚᱠᱷᱚᱱ ᱟᱢ ᱫᱷᱳᱨᱡᱚ ᱥᱟᱵ ᱠᱟᱛᱮ ᱛᱟᱦᱮᱱ ᱞᱟᱜᱟᱣ ᱟᱢᱟ᱾ ᱫᱷᱳᱨᱡᱚ ᱨᱮᱱᱟᱜ ᱪᱟᱹᱵᱤ ᱟᱢ ᱥᱩᱠ ᱨᱮᱱᱟᱜ ᱫᱩᱣᱟᱹᱨᱮ ᱠᱷᱩᱞᱟᱹᱣ ᱟᱢᱟ᱾ ᱥᱩᱨ ᱨᱮ ᱛᱟᱦᱮᱸ ᱠᱟᱛᱮ ᱵᱷᱚᱨᱥᱟ ᱞᱟᱹᱜᱤᱫ ᱦᱚᱲ ᱵᱟᱹᱱᱩᱜ ᱠᱚᱣᱟ, ᱥᱟᱢᱟᱝ ᱨᱮ ᱛᱤᱸᱜᱩ ᱠᱟᱛᱮ ᱰᱟᱦᱟᱨ ᱩᱫᱩᱜ ᱞᱟᱹᱜᱤᱫ ᱦᱚᱲ ᱵᱟᱹᱱᱩᱜ ᱠᱚᱣᱟ, ᱠᱤᱱᱛᱩ ᱛᱟᱭᱱᱚᱢ ᱨᱮ ᱛᱤᱸᱜᱩ ᱠᱟᱛᱮ ᱚᱯᱚᱢᱟᱱ ᱞᱟᱹᱜᱤᱫ ᱦᱚᱲ ᱟᱭᱢᱟ ᱜᱮ ᱢᱮᱱᱟᱜ ᱠᱚᱣᱟ᱾ ᱛᱤᱱᱟᱹᱜ ᱮᱢ ᱦᱟᱨᱟᱜᱼᱟ, ᱤᱱᱟᱹᱜ ᱜᱮᱢ ᱵᱩᱡᱷᱟᱹᱣ ᱧᱟᱢᱟ, ᱱᱤᱭᱟᱹ ᱫᱷᱟᱹᱨᱛᱤ ᱨᱮ ᱯᱨᱚᱭᱳᱡᱚᱱ ᱪᱷᱟᱲᱟ ᱚᱠᱚᱭ ᱦᱚᱸ ᱟᱯᱚᱱ ᱵᱟᱠᱚ ᱦᱩᱭᱩᱜᱼᱟ᱾ ᱛᱤᱥ ᱨᱮᱦᱚᱸ ᱡᱟᱦᱟᱱᱟᱜ ᱠᱟᱹᱢᱤ ᱜᱮ ᱟᱞᱚᱢ ᱟᱲᱟᱜ ᱜᱤᱰᱤ ᱠᱟᱜᱼᱟ᱾ ᱫᱤᱥᱟᱹ ᱫᱚᱦᱚ ᱠᱟᱜᱼᱟᱢ, ᱡᱚᱛᱚᱣᱟᱜ ᱠᱟᱹᱢᱤ ᱜᱮ ᱡᱩᱫᱤ ᱥᱚᱦᱚᱡ ᱦᱩᱭ ᱞᱮᱱᱠᱷᱟᱱ, ᱛᱟᱦᱚᱞᱮ ᱡᱚᱛᱚ ᱦᱚᱲ ᱜᱮᱠᱚ ᱠᱟᱹᱢᱤ ᱠᱮᱭᱟ᱾ ᱜᱮᱭᱟᱱᱤ ᱦᱚᱲ ᱫᱚ ᱞᱟᱦᱟ ᱨᱮᱠᱚ ᱪᱤᱱᱛᱟᱹᱭᱟ, ᱛᱟᱨᱯᱚᱨ ᱠᱟᱛᱷᱟ ᱠᱚ ᱨᱚᱲᱟ᱾ ᱟᱨ ᱱᱤᱨᱵᱳᱫᱷ ᱦᱚᱲ ᱫᱚ ᱞᱟᱦᱟ ᱠᱚ ᱠᱟᱛᱷᱟ ᱠᱚ ᱨᱚᱲᱟ, ᱛᱟᱨᱯᱚᱨ ᱠᱚ ᱪᱤᱱᱛᱟᱹᱭᱟ᱾ ᱛᱚᱨᱠᱚ ᱵᱟᱝ ᱠᱟᱛᱮ ᱱᱤᱨᱵᱳᱫᱷ ᱛᱟᱦᱮᱱ ᱜᱮ ᱢᱚᱡᱟ᱾ ᱯᱨᱚᱛᱤᱥᱳᱫᱷ ᱦᱟᱛᱟᱣ ᱵᱟᱫ ᱠᱟᱛᱮ ᱰᱟᱦᱟᱨ ᱵᱚᱫᱚᱞ ᱢᱮ, ᱚᱱᱟᱜᱮ ᱢᱚᱡᱽ ᱦᱩᱭᱩᱜᱼᱟ᱾ ᱟᱨ ᱥᱟᱨᱛᱷᱚᱯᱚᱨ ᱦᱚᱲ ᱥᱟᱛᱮ ᱪᱟᱞᱟᱣ ᱵᱟᱝ ᱠᱟᱛᱮ ᱟᱢ ᱢᱚᱛᱚᱡ ᱢᱚᱛᱚᱡ ᱪᱟᱞᱟᱜ ᱢᱮ, ᱚᱱᱟ ᱟᱹᱰᱤ ᱢᱚᱡᱽ ᱦᱩᱭᱩᱜᱚᱜ ᱛᱟᱢᱟ᱾ ᱱᱤᱭᱟᱹ ᱫᱷᱟᱹᱨᱛᱤ ᱨᱮ ᱡᱚᱛᱚ ᱠᱷᱚᱱ ᱥᱚᱠᱛᱤᱥᱟᱞᱤ ᱯᱨᱚᱛᱤᱥᱳᱫᱷ ᱦᱩᱭᱩᱜᱚᱜ ᱠᱟᱱᱟ ᱛᱷᱤᱨ ᱛᱟᱦᱮᱱ᱾ ᱤᱱᱟᱹᱛᱮ ᱟᱞᱚᱢ ᱵᱷᱟᱵᱟᱜᱼᱟ ᱡᱮ ᱟᱢ ᱦᱟᱨᱮᱢ ᱢᱟᱱᱟᱣ ᱟᱠᱟᱱᱟ᱾ ᱫᱤᱥᱟᱹ ᱫᱚᱦᱚ ᱠᱟᱜ ᱟᱢ, ᱡᱚᱵᱟᱵ ᱫᱚ ᱟᱢ ᱫᱚ ᱵᱟᱢ ᱮᱢᱟ, ᱴᱷᱤᱠ ᱥᱚᱢᱚᱭᱮ ᱮᱢᱟ᱾ ᱱᱤᱭᱟᱹ ᱡᱤᱭᱚᱱ ᱟᱹᱰᱤ ᱡᱟᱹᱥᱛᱤ ᱡᱮᱢᱤᱛᱤ ᱨᱮᱭᱟᱜ ᱩᱯᱟᱫᱽᱫᱚ ᱞᱮᱠᱟ᱾ ᱪᱤᱛᱨᱚ ᱧᱮᱞ ᱠᱟᱛᱮ ᱢᱚᱱᱮ ᱦᱩᱭᱩᱜᱚᱜᱼᱟ ᱟᱹᱰᱤ ᱥᱚᱦᱚᱡ ᱜᱮᱭᱟ, ᱠᱤᱱᱛᱩ ᱯᱨᱚᱢᱟᱱ ᱮᱢ ᱪᱟᱞᱟᱣ ᱠᱟᱛᱮ ᱵᱩᱡᱷᱟᱹᱜᱼᱟ ᱛᱤᱱᱟᱹᱜ ᱠᱚᱴᱷᱤᱱ ᱜᱮᱭᱟ᱾ ᱥᱚᱢᱚᱭᱮ ᱞᱟᱹᱭᱟ ᱚᱠᱚᱭ ᱚᱠᱚᱭ ᱨᱮᱱ ᱡᱟᱹᱥᱛᱤ ᱟᱯᱚᱱ ᱜᱮᱭᱟ᱾ ᱥᱚᱢᱚᱭ ᱥᱟᱛᱷᱮ ᱥᱟᱛᱷᱮ ᱟᱭᱢᱟ ᱥᱩᱨ ᱨᱮᱱ ᱦᱚᱲ ᱦᱚᱸᱠᱚ ᱵᱚᱫᱚᱞᱚᱜ ᱜᱮᱭᱟ᱾ ᱥᱚᱢᱚᱭ ᱥᱟᱛᱷᱮ ᱥᱟᱛᱷᱮᱢ ᱵᱩᱡᱷᱟᱹᱣ ᱧᱟᱢᱟ ᱚᱠᱚᱭᱮ ᱟᱯᱚᱱ ᱜᱮᱭᱟ ᱟᱨ ᱚᱠᱚᱭᱮ ᱯᱚᱨ ᱜᱮᱭᱟ ᱟᱨ ᱚᱠᱚᱭ ᱥᱟᱨᱛᱷᱚᱯᱚᱨ᱾ ᱠᱚᱭᱞᱟ ᱦᱟᱡᱟᱨ ᱵᱟᱨᱮᱢ ᱟᱹᱨᱩᱵ ᱥᱟᱯᱷᱟ ᱨᱮᱦᱚᱸ ᱚᱱᱟ ᱨᱮᱱᱟᱜ ᱢᱟᱹᱭᱞᱟᱹ ᱫᱚ ᱵᱟᱝ ᱪᱟᱵᱟᱜᱼᱟ᱾ ᱚᱱᱠᱟᱜᱮ ᱟᱭᱢᱟ ᱦᱚᱲ ᱥᱤᱠᱠᱷᱤᱛᱚ ᱠᱚ ᱦᱩᱭ ᱞᱮᱱᱠᱷᱟᱱ ᱦᱚᱸ ᱟᱠᱚᱣᱟᱜ ᱥᱚᱵᱷᱟᱵ ᱵᱟᱝ ᱵᱚᱫᱚᱞᱚᱜᱼᱟ᱾ ᱡᱤᱭᱚᱱ ᱨᱮ ᱢᱚᱡᱽ ᱦᱚᱲ ᱧᱟᱢ ᱠᱟᱛᱮ ᱨᱮᱦᱚᱸ ᱟᱨᱦᱚᱸ ᱡᱩᱫᱤ ᱢᱚᱡᱽ ᱦᱚᱲ ᱧᱟᱢ ᱨᱮᱱᱟᱜ ᱮᱢ ᱟᱥᱟ ᱞᱮᱱᱠᱷᱟᱱ, ᱛᱟᱦᱚᱞᱮ ᱢᱤᱫ ᱫᱤᱱ ᱦᱤᱞᱳᱜ ᱮᱢ ᱧᱮᱞᱟ ᱡᱤᱭᱚᱱ ᱨᱮᱱ ᱚᱠᱚᱭ ᱡᱟᱹᱥᱛᱤ ᱢᱩᱞᱞᱚᱵᱟᱱ ᱦᱚᱲᱮ ᱛᱟᱦᱮᱸ ᱠᱟᱱᱟ, ᱩᱱᱤ ᱜᱮᱢ ᱟᱫ ᱠᱟᱫᱮᱭᱟ᱾ ᱱᱤᱭᱟᱹ ᱞᱤᱠᱷᱚᱱ ᱟᱨ ᱛᱤᱱᱟᱹᱜ ᱮ ᱨᱟᱜ ᱦᱚᱪᱚ ᱠᱚᱣᱟ? ᱢᱤᱫ ᱫᱤᱱ ᱱᱚᱣᱟ ᱞᱤᱠᱷᱚᱱ ᱞᱟᱸᱜᱟ ᱪᱟᱵᱟᱜᱼᱟᱭ ᱟᱨᱮ ᱢᱮᱛᱟᱣ ᱠᱚᱣᱟ, "ᱫᱩ, ᱟᱯᱮ ᱫᱚ ᱡᱚᱛᱚ ᱦᱚᱲᱤᱧ ᱢᱩᱠᱛᱚ ᱠᱟᱜ ᱯᱮᱭᱟ᱾" ᱡᱤᱭᱚᱱ ᱟᱨ ᱫᱩᱞᱟᱹᱲ ᱵᱩᱡᱷᱟᱹᱣ ᱞᱟᱹᱜᱤᱫ ᱛᱮ ᱛᱤᱱᱴᱤ ᱥᱛᱷᱟᱱ ᱨᱮ ᱟᱢ ᱪᱟᱞᱟᱜ ᱞᱟᱜᱟᱣ ᱟᱢᱟ᱾ ᱮᱠ, ᱦᱟᱥᱯᱟᱛᱟᱞ, ᱫᱩᱭ, ᱦᱟᱥᱟ ᱞᱟᱛᱟᱨ ᱨᱮ ᱡᱚᱠᱷᱚᱱᱮᱢ ᱪᱟᱞᱟᱜᱼᱟ, ᱛᱤᱱ, ᱠᱟᱨᱟᱜᱟᱨ᱾ ᱦᱟᱥᱯᱟᱛᱟᱞᱮᱢ ᱪᱟᱞᱟᱣ ᱞᱮᱱᱠᱷᱟᱱ ᱮᱢ ᱵᱩᱡᱷᱟᱹᱣ ᱧᱟᱢᱟ ᱢᱚᱡᱽ ᱛᱟᱦᱮᱱ ᱠᱷᱚᱱᱟᱜ ᱪᱮᱫ ᱦᱚᱸ ᱟᱨ ᱵᱟᱝ ᱵᱷᱟᱜᱮᱭᱟ᱾ ᱟᱨ ᱠᱟᱨᱟᱜᱟᱨᱮᱢ ᱪᱟᱞᱟᱣ ᱞᱮᱱᱠᱷᱟᱱ ᱧᱮᱞ ᱧᱟᱢᱟᱢ ᱥᱟᱫᱷᱤᱱᱚᱛᱟ ᱪᱷᱟᱲᱟ ᱪᱮᱫ ᱦᱚᱸ ᱵᱟᱝ ᱵᱷᱟᱜᱮᱭᱟ᱾ ᱦᱟᱥᱟ ᱞᱟᱛᱟᱨ ᱨᱮᱢ ᱪᱟᱞᱟᱣ ᱞᱮᱱᱠᱷᱟᱱ ᱧᱮᱞ ᱵᱩᱡᱷᱟᱹᱣ ᱧᱟᱢᱟᱢ ᱱᱤᱭᱟᱹ ᱡᱤᱭᱚᱱ ᱨᱮᱱᱟᱜ ᱠᱳᱱᱳ ᱢᱩᱞᱞᱚ ᱜᱮ ᱵᱟᱹᱱᱩᱜᱼᱟ᱾ ᱟᱵᱚ ᱡᱮ ᱦᱟᱥᱟ ᱪᱮᱛᱟᱱ ᱨᱮᱵᱚ ᱛᱟᱲᱟᱢ ᱮᱫᱟ, ᱯᱚᱨᱚᱵᱚᱨᱛᱤ ᱨᱮ ᱚᱱᱟᱜᱮ ᱟᱵᱚᱣᱟᱜ ᱚᱲᱟᱜ ᱨᱮᱱᱟᱜ ᱪᱷᱟᱫᱽ ᱦᱩᱭᱩᱜᱚᱜᱼᱟ᱾ ᱫᱩᱠᱠᱷᱚᱡᱚᱱᱚᱠ ᱠᱟᱛᱷᱟ ᱦᱩᱭᱩᱜᱚᱜ ᱠᱟᱱᱟ, ᱟᱵᱚ ᱦᱤᱡᱩᱜ ᱥᱚᱢᱚᱭ ᱪᱮᱫ ᱦᱚᱸ ᱵᱟᱵᱚ ᱟᱹᱜᱩ ᱵᱟᱲᱟᱭᱟ, ᱟᱨᱦᱚᱸ ᱪᱟᱞᱟᱜ ᱥᱚᱢᱚᱭ ᱦᱚᱸ ᱪᱮᱫ ᱦᱚᱸ ᱵᱟᱵᱚ ᱤᱫᱤ ᱫᱟᱲᱮᱭᱟᱜᱼᱟ᱾ ᱟᱹᱨᱥᱤ ᱦᱩᱭᱩᱜᱚᱜ ᱠᱟᱱᱟ ᱦᱚᱲ ᱨᱮᱱ ᱯᱨᱚᱠᱨᱤᱛᱚ ᱵᱚᱱᱫᱷᱩ᱾ ᱟᱹᱨᱥᱤ ᱥᱟᱢᱟᱝ ᱨᱮᱢ ᱞᱟᱸᱫᱟ ᱞᱮᱠᱷᱟᱡ ᱟᱡ ᱦᱚᱸᱭ ᱞᱟᱸᱫᱟᱭᱟ, ᱟᱨᱦᱚᱸ ᱟᱹᱨᱥᱤ ᱥᱟᱢᱟᱝ ᱨᱮᱢ ᱨᱟᱜ ᱞᱮᱠᱷᱟᱡ ᱟᱡ ᱦᱚᱸᱭ ᱨᱟᱜᱟ᱾ ᱠᱤᱱᱛᱩ ᱩᱱᱤᱢ ᱟᱜᱷᱟᱛ ᱞᱮᱠᱷᱟᱡ ᱩᱱᱤ ᱟᱢ ᱵᱟᱭ ᱟᱜᱷᱟᱛ ᱢᱮᱭᱟ, ᱵᱚᱨᱚᱝ ᱟᱡ ᱜᱮᱭ ᱨᱟᱹᱯᱩᱫᱚᱜᱼᱟ᱾